ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱚᱣᱟ ᱢᱤᱫᱴᱟᱝ ᱫᱤᱱ ᱨᱮ ᱥᱮᱛᱟᱜ ᱠᱷᱚᱱ ᱜᱮ ᱵᱷᱤᱰᱤᱭᱳ ᱮᱛᱚᱦᱚᱵᱮᱜᱼᱟ ᱞᱤᱧ᱾ ᱟᱨ ᱵᱤᱴᱤ ᱟᱡ ᱵᱟᱵᱟ ᱫᱚ ᱥᱮᱛᱟᱜ ᱵᱮᱲᱟ ᱡᱚᱢ ᱵᱟᱲᱟ ᱠᱟᱛᱮ ᱠᱟᱹᱢᱤ ᱥᱮᱱ ᱦᱩᱭ ᱠᱟᱱᱟᱭ᱾ ᱟᱨ ᱱᱚᱜᱼᱚᱭ ᱟᱭᱱᱚᱢ ᱵᱤᱴᱤ ᱱᱚᱰᱮ ᱜᱤᱛᱤᱡ ᱠᱟᱱᱟᱭ᱾ ᱥᱟᱹᱜᱩᱱ ᱥᱮᱛᱟᱜ ᱵᱤᱴᱤ, ᱞᱟᱹᱭ ᱢᱮ, ᱞᱟᱹᱭ ᱢᱮ, ᱥᱟᱹᱜᱩᱱ ᱥᱮᱛᱟᱜ ᱢᱟᱢᱟ, ᱥᱟᱹᱜᱩᱱ ᱥᱮᱛᱟᱜ᱾ ᱱᱤᱛᱚᱜ ᱫᱚ ᱠᱮᱢᱮᱨᱟ ᱢᱮᱱᱟᱜᱼᱟ ᱛᱚ, ᱚᱱᱟ ᱠᱷᱟᱹᱛᱤᱨ ᱛᱮ ᱵᱟᱭ ᱨᱚᱲᱮᱜᱼᱟ, ᱵᱟᱝᱠᱷᱟᱱ ᱩᱱᱤ ᱫᱚ ᱥᱮᱛᱟᱜ ᱨᱮ ᱵᱮᱨᱮᱫ ᱠᱟᱛᱮ ᱜᱮ ᱥᱟᱹᱜᱩᱱ ᱥᱮᱛᱟᱜ ᱢᱮᱛᱟ ᱦᱩᱭ ᱠᱟᱫᱤᱧᱟᱭ᱾ ᱛᱚ ᱱᱚᱜᱼᱚᱭ ᱵᱤᱴᱤ ᱱᱚᱰᱮ ᱜᱤᱛᱤᱡ ᱠᱟᱱᱟᱭ, ᱟᱨ ᱥᱟᱶᱛᱮ ᱱᱚᱜᱼᱚᱭ ᱤᱧᱟᱹᱜ ᱡᱚᱢᱟᱜ ᱦᱚᱸ ᱟᱹᱜᱩ ᱛᱟᱨᱟ ᱟᱠᱟᱫᱟᱹᱧ᱾ ᱱᱤᱛᱚᱜ ᱱᱚᱰᱮ ᱵᱨᱮᱠᱯᱷᱟᱥᱴ ᱟᱹᱧ ᱟᱨ ᱥᱟᱶᱛᱮ ᱵᱤᱴᱤ ᱥᱟᱞᱟᱜ ᱜᱚᱞᱯᱷᱚ ᱦᱟᱛᱟᱲ ᱟᱹᱧ᱾ ᱞᱚᱜᱚᱱ ᱞᱚᱜᱚᱱ ᱵᱨᱮᱠᱯᱷᱟᱥᱴ ᱞᱟᱹᱜᱤᱫ, ᱛᱟᱨᱯᱚᱨ ᱪᱮᱫ ᱪᱮᱫ ᱪᱤᱠᱟᱹᱭᱮᱫ ᱞᱤᱧ ᱵᱟᱹᱞᱤᱧ ᱪᱤᱠᱟᱹᱭᱮᱫ ᱞᱤᱧ ᱯᱩᱨᱟᱹ ᱫᱤᱱᱴᱟ ᱨᱮ ᱡᱷᱚᱛᱚ ᱜᱮ ᱥᱮᱭᱟᱨ ᱮᱫ ᱯᱮᱭᱟᱹᱧ᱾ ᱱᱚᱜᱼᱚᱭ ᱡᱚᱢᱮᱫ ᱛᱟᱦᱮᱸ ᱞᱤᱧ ᱱᱤᱛᱚᱜ ᱜᱮ, ᱟᱨ ᱱᱤᱛᱚᱜ ᱜᱮ ᱯᱷᱳᱱ ᱦᱮᱡ ᱞᱮᱱᱟ ᱢᱤᱫᱴᱟᱝ ᱯᱟᱨᱥᱮᱞ ᱨᱮᱱᱟᱜ᱾ ᱱᱚᱣᱟ ᱢᱟ ᱞᱟᱹᱭ ᱦᱤᱲᱤᱧ ᱟᱠᱟᱫ ᱯᱮ, ᱮᱠᱪᱩᱭᱮᱞᱤ ᱱᱚᱣᱟ ᱫᱚ ᱥᱳᱱᱟ ᱞᱟᱹᱜᱤᱫ ᱚᱨᱰᱟᱨ ᱞᱤᱧ ᱢᱤᱫᱴᱟᱝ ᱯᱟᱨᱥᱮᱞ, ᱱᱚᱣᱟ ᱫᱚ ᱤᱧ ᱜᱮ ᱚᱨᱰᱟᱨ ᱟᱠᱟᱫᱟᱹᱧ ᱟᱨᱠᱤ᱾ ᱛᱚ ᱥᱳᱱᱟ ᱞᱟᱹᱜᱤᱫ ᱥᱟᱨᱯᱨᱟᱭᱤᱡᱽ ᱢᱮᱱᱟᱜᱼᱟ᱾ ᱱᱚᱣᱟ ᱫᱚ ᱟᱯᱮ ᱥᱟᱞᱟᱜ ᱥᱮᱭᱟᱨ ᱦᱚᱸ ᱦᱤᱲᱤᱧ ᱟᱠᱟᱫᱟᱹᱧ᱾ ᱟᱨ ᱥᱮᱛᱟᱜ ᱨᱮ ᱧᱮᱞ ᱞᱮᱭᱟᱹᱧ ᱡᱮ ᱢᱮᱥᱮᱡᱽ ᱦᱮᱡ ᱞᱮᱱᱟ ᱡᱮ ᱛᱮᱦᱮᱧ ᱦᱤᱡᱩᱜᱼᱟ, ᱦᱤᱡᱩᱜᱼᱟ, ᱞᱟᱹᱭ ᱫᱚ ᱦᱤᱲᱤᱧ ᱟᱠᱟᱫᱟᱹᱧ᱾ ᱛᱚ ᱱᱚᱜᱼᱚᱭ ᱱᱤᱛᱚᱜ ᱜᱮ ᱦᱮᱡ ᱟᱠᱟᱱᱟ ᱱᱟᱦᱟᱜ᱾ ᱪᱮᱫ ᱦᱮᱡ ᱟᱠᱟᱱᱟ ᱚᱱᱟ ᱯᱚᱨᱮᱛᱮ ᱧᱮᱞᱟᱯᱮ ᱱᱟᱦᱟᱜ᱾ ᱥᱳᱱᱟ ᱡᱚᱠᱷᱚᱱ ᱠᱷᱩᱞᱟᱹ ᱠᱟᱛᱮ ᱧᱮᱞᱟᱭ ᱛᱚᱠᱷᱚᱱ ᱜᱮ ᱧᱮᱞᱟᱯᱮ ᱱᱟᱦᱟᱜ᱾ ᱛᱚ ᱱᱚᱜᱼᱚᱭ ᱥᱳᱱᱟ ᱞᱟᱹᱜᱤᱫ ᱢᱤᱫᱴᱟᱝ ᱥᱟᱨᱯᱨᱟᱭᱤᱡᱽ ᱟᱹᱰᱤ ᱫᱤᱱ ᱯᱚᱨᱮ᱾ ᱟᱨ ᱢᱟᱱᱮ ᱯᱨᱟᱭ ᱜᱮ ᱵᱷᱟᱹᱵᱤ ᱜᱤᱭᱟᱹᱧ ᱠᱤᱨᱤᱧᱟᱹᱧ, ᱠᱤᱨᱤᱧᱟᱹᱧ, ᱚᱱᱠᱟ ᱵᱟᱝ ᱦᱩᱭᱩᱜ ᱜᱮᱭᱟ᱾ ᱛᱚ ᱪᱟᱞᱟᱣ ᱠᱟᱛᱮ ᱠᱤᱨᱤᱧ ᱞᱮᱠᱷᱟᱱ ᱱᱚᱣᱟ ᱥᱳᱱᱟ ᱵᱩᱡᱷᱟᱹᱣ ᱧᱟᱢᱟᱭ, ᱚᱱᱟ ᱠᱷᱟᱹᱛᱤᱨ ᱛᱮ ᱚᱱᱞᱟᱭᱤᱱ ᱨᱮ ᱚᱨᱰᱟᱨ ᱟᱠᱟᱫᱟᱹᱧ ᱡᱟᱛᱮ ᱵᱟᱭ ᱵᱩᱡᱷᱟᱹᱣ ᱢᱟ᱾ ᱛᱚ ᱥᱳᱱᱟ ᱦᱮᱡ ᱞᱮᱠᱷᱟᱱ ᱡᱚᱠᱷᱚᱱ ᱱᱚᱣᱟ ᱨᱟᱲᱟᱭᱟᱭ ᱱᱟᱦᱟᱜ, ᱛᱚᱠᱷᱚᱱ ᱟᱯᱮ ᱦᱚᱸ ᱧᱮᱞ ᱫᱟᱲᱮᱭᱟᱜᱼᱟ ᱯᱮ ᱱᱟᱦᱟᱜ᱾ ᱛᱚ ᱱᱚᱜᱼᱚᱭ ᱱᱤᱛᱚᱜ ᱤᱧ ᱪᱚᱸᱫᱟ ᱵᱟᱥᱟᱝ ᱠᱚᱨᱟᱣᱮᱫ ᱟᱹᱧ, ᱟᱨ ᱵᱤᱴᱤ ᱫᱚ ᱛᱩᱯᱩ ᱵᱟᱲᱟ ᱠᱟᱛᱮ ᱡᱟᱹᱯᱤᱫ ᱦᱚᱪᱚ ᱠᱟᱫᱮᱭᱟᱹᱧ᱾ ᱩᱱᱤ ᱫᱚ ᱡᱮᱫᱤᱱ ᱛᱩᱯᱩᱱ ᱜᱮᱭᱟ ᱩᱱ ᱦᱤᱞᱳᱜ ᱫᱚ ᱫᱚᱢᱮ ᱥᱚᱠᱛᱚ ᱡᱟᱹᱯᱤᱫ ᱫᱟᱲᱮ ᱜᱮᱭᱟᱭ᱾ ᱛᱚ ᱩᱱᱤ ᱟᱨᱟᱢ ᱥᱮ ᱡᱟᱹᱯᱤᱫᱮᱜᱼᱟᱭ᱾ ᱟᱨ ᱛᱮᱦᱮᱧ ᱪᱮᱫ ᱪᱮᱫ ᱢᱮᱱᱩ ᱠᱚᱨᱟᱣᱮᱫ ᱟᱹᱧ ᱫᱮᱠᱷᱟᱭᱮᱫ ᱯᱮᱭᱟᱹᱧ᱾ ᱟᱨ ᱡᱮᱦᱮᱛᱩ ᱛᱮᱦᱮᱧ ᱵᱟᱯᱞᱟ ᱚᱲᱟᱜ ᱢᱮᱱᱟᱜ ᱛᱟᱹᱞᱤᱧᱟ, ᱛᱚ ᱛᱮᱦᱮᱧ ᱫᱚ ᱱᱤᱛᱚᱜ ᱢᱟᱱᱮ ᱵᱷᱮᱡᱽ ᱜᱮ ᱡᱚᱢᱟᱞᱤᱧ, ᱥᱟᱫᱟ ᱜᱮ᱾ ᱟᱨ ᱱᱚᱱ ᱵᱷᱮᱡᱽ ᱠᱚ ᱢᱟᱱᱮ ᱦᱟᱹᱠᱩ ᱠᱚ ᱢᱮᱱᱟᱜ ᱜᱮᱭᱟ ᱯᱷᱨᱤᱡᱽ ᱠᱚᱨᱮ, ᱢᱮᱱᱠᱷᱟᱱ ᱛᱮᱦᱮᱧ ᱫᱚ ᱦᱟᱹᱠᱩ ᱢᱟᱹᱠᱩ ᱠᱚᱫᱚ ᱵᱟᱹᱞᱤᱧ ᱡᱚᱢᱟᱞᱤᱧ, ᱠᱷᱟᱹᱞᱤ ᱥᱟᱫᱟ ᱜᱮ ᱡᱚᱢᱟᱞᱤᱧ᱾ ᱛᱚ ᱪᱮᱫ ᱪᱚᱸᱫᱟᱭᱟᱹᱧ ᱫᱮᱠᱷᱟᱭᱮᱫ ᱯᱮᱭᱟᱹᱧ᱾ ᱱᱚᱜᱼᱚᱭ ᱛᱮᱦᱮᱧᱟᱜ ᱢᱮᱱᱩ ᱨᱮ ᱢᱮᱱᱟᱜᱼᱟ ᱠᱟᱨᱞᱟ ᱟᱹᱞᱩ, ᱱᱚᱣᱟ ᱠᱟᱨᱞᱟ ᱟᱹᱞᱩ ᱵᱷᱟᱡᱟᱭᱟᱹᱧ, ᱟᱨ ᱥᱟᱶᱛᱮ ᱱᱚᱰᱮ ᱢᱮᱱᱟᱜᱼᱟ ᱵᱮᱸᱜᱟᱲ, ᱟᱹᱞᱩ ᱟᱨ ᱱᱚᱜᱼᱚᱭ ᱰᱟᱱᱴᱷᱟ᱾ ᱛᱚ ᱱᱚᱣᱟ ᱠᱚ ᱡᱷᱚᱛᱚ ᱢᱮᱥᱟ ᱠᱟᱛᱮ ᱢᱤᱫᱴᱟᱝ ᱩᱛᱩ ᱵᱮᱱᱟᱣᱟᱹᱧ᱾ ᱟᱨ ᱱᱚᱜᱼᱚᱭ ᱱᱚᱰᱮ ᱧᱮᱞ ᱫᱟᱲᱮᱭᱟᱜ ᱠᱟᱱᱟ ᱯᱮ, ᱠᱚᱲᱦᱟ ᱨᱮ ᱩᱛᱩ ᱵᱟᱹᱭᱥᱟᱹᱣ ᱦᱩᱭ ᱠᱟᱹᱧ᱾ ᱛᱚ ᱪᱚᱞᱚ ᱯᱷᱚᱴᱟᱯᱷᱚᱴ ᱪᱚᱸᱫᱟ ᱞᱮᱜᱤᱧ, ᱟᱨ ᱮᱠᱮᱵᱟᱨᱮ ᱥᱳᱱᱟ ᱦᱮᱡ ᱞᱮᱠᱷᱟᱱ ᱛᱟᱨᱯᱚᱨ ᱦᱤᱡᱩᱜ ᱠᱟᱹᱱᱟᱹᱧ ᱱᱟᱦᱟᱜ, ᱟᱨ ᱤᱧ ᱯᱩᱨᱟᱹ ᱨᱮᱰᱤ ᱨᱮ ᱢᱮᱱᱟᱹᱧ, ᱛᱤᱨᱮ ᱥᱳᱱᱟ ᱦᱤᱡᱩᱜᱼᱟ ᱥᱟᱨᱯᱨᱟᱭᱤᱡᱽ ᱮᱢᱟᱹᱧ᱾ ᱛᱚ ᱥᱳᱱᱟ ᱦᱮᱡ ᱞᱮᱠᱷᱟᱱ ᱮᱢᱟᱹᱧ ᱱᱟᱦᱟᱜ, ᱟᱯᱮ ᱦᱚᱸ ᱫᱮᱠᱷᱟ ᱯᱮᱭᱟᱹᱧ ᱱᱟᱦᱟᱜ᱾ ᱛᱚ ᱯᱷᱚᱴᱟᱯᱷᱚᱴ ᱪᱚᱸᱫᱟ ᱤᱥᱤᱱ ᱵᱟᱲᱟ ᱠᱟᱛᱮ, ᱛᱩᱯᱩ ᱵᱟᱲᱟ ᱠᱟᱛᱮ ᱮᱠᱮᱵᱟᱨᱮ ᱥᱳᱱᱟ ᱦᱮᱡ ᱞᱮᱠᱷᱟᱱ ᱦᱤᱡᱩᱜ ᱠᱟᱱᱟᱞᱤᱧ ᱱᱟᱦᱟᱜ᱾ ᱵᱷᱟᱹᱵᱤ ᱞᱮᱭᱟᱹᱧ ᱡᱮ ᱥᱳᱱᱟ ᱜᱮ ᱥᱟᱨᱯᱨᱟᱭᱤᱡᱽ ᱮᱢ ᱦᱚᱪᱚᱭᱤᱧ, ᱢᱮᱱᱠᱷᱟᱱ ᱩᱱᱤ ᱤᱧ ᱜᱮ ᱥᱟᱨᱯᱨᱟᱭᱤᱡᱽ ᱦᱚᱪᱚ ᱠᱤᱫᱤᱧᱟ᱾ ᱢᱟᱱᱮ ᱵᱷᱟᱹᱵᱤ ᱦᱚᱸ ᱵᱟᱝ ᱵᱷᱟᱹᱵᱤ ᱫᱟᱲᱮᱭᱟᱜ ᱠᱟᱹᱱᱟᱹᱧ ᱪᱮᱫ ᱟᱹᱜᱩ ᱠᱟᱜ ᱤᱧ᱾ ᱧᱮᱞ ᱛᱟᱵᱚᱱ ᱯᱮ, ᱧᱮᱞ ᱛᱟᱵᱚᱱ ᱯᱮ, ᱵᱟᱯ ᱨᱮ᱾ ᱵᱤᱴᱤ ᱦᱚᱸ ᱩᱫᱽᱜᱟᱹᱨ ᱵᱩᱡᱷᱟᱹᱣᱮᱫᱼᱟᱭ ᱛᱚ, ᱚᱱᱟ ᱠᱷᱟᱹᱛᱤᱨ ᱛᱮ ᱞᱚᱜᱚᱱ ᱞᱚᱜᱚᱱ ᱟᱹᱜᱩ ᱠᱮᱜᱼᱟ᱾ ᱤᱧ ᱦᱚᱸ ᱧᱮᱞᱛᱮ ᱥᱚᱠᱴ ᱯᱩᱨᱟᱹ᱾ ᱟᱹᱜᱩ ᱨᱮᱱᱟᱜ ᱠᱟᱛᱷᱟ ᱛᱟᱦᱮᱸ ᱞᱮᱱᱟ, ᱢᱮᱱᱠᱷᱟᱱ ᱚᱱᱠᱟ ᱦᱩᱴᱟᱹ ᱜᱮ ᱟᱹᱜᱩᱭᱟ, ᱚᱱᱟ ᱫᱚ ᱤᱧ ᱵᱟᱝ ᱵᱩᱡᱷᱟᱹᱣ ᱞᱮᱭ᱾ ᱪᱚᱞᱚ, ᱤᱧ ᱢᱟ ᱵᱤᱴᱤ ᱥᱟᱵ ᱟᱠᱟᱫᱤᱧ, ᱠᱷᱩᱞᱟᱹ ᱠᱟᱛᱮ ᱫᱮᱠᱷᱟᱭ ᱢᱮ, ᱡᱚᱛᱚ ᱦᱚᱲ ᱧᱮᱞᱟᱠᱚ, ᱥᱟᱶᱛᱮ ᱤᱧ ᱦᱚᱸ ᱧᱮᱞᱟᱹᱧ᱾ ᱞᱮ, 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 ᱤᱧᱟᱹᱜ ᱱᱚᱣᱟ ᱜᱮᱴᱟᱯ ᱛᱮ ᱪᱮᱫᱠᱟ ᱧᱮᱞᱚᱜ ᱠᱟᱹᱱᱟᱹᱧ, ᱞᱟᱹᱭᱟᱹᱧ ᱯᱮ ᱱᱟᱦᱟᱜ᱾ ᱧᱮᱞᱟ, ᱱᱩᱭ ᱢᱟ ᱵᱟᱭ ᱠᱩᱥᱤᱭᱟᱜ ᱠᱟᱱᱟ᱾ ᱢᱟᱱᱮ, ᱚ ᱦᱚ, ᱚᱱᱟ ᱢᱟ ᱫᱮᱠᱷᱟᱭ ᱫᱤᱠᱟᱹᱧ᱾ ᱧᱮᱞ ᱛᱟᱵᱚᱱ ᱯᱮ, ᱱᱩᱭ ᱱᱚᱣᱟ ᱪᱷᱚᱲᱚ ᱠᱟᱛᱮ ᱦᱮᱡ ᱠᱟᱱᱟ ᱛᱮᱦᱮᱧ ᱜᱮ᱾ ᱯᱩᱨᱟᱹ ᱵᱟᱯᱞᱟ ᱚᱲᱟᱜ ᱪᱟᱞᱟᱜ ᱞᱟᱹᱜᱤᱫ, ᱚᱱᱟ ᱠᱷᱟᱹᱛᱤᱨ ᱛᱮ ᱯᱩᱨᱟᱹ ᱜᱮᱴᱟᱯ ᱠᱟᱛᱮ ᱦᱮᱡ ᱠᱟᱱᱟ᱾ ᱟᱨ ᱦᱳᱭ᱾ ᱥᱟᱶᱛᱮ ᱱᱚᱣᱟ ᱡᱮ ᱟᱹᱜᱩ ᱛᱟᱨᱟᱭᱟ, ᱤᱧ ᱢᱟ ᱵᱷᱟᱹᱵᱤ ᱦᱚᱸ ᱵᱟᱝ ᱦᱩᱭ ᱞᱤᱧ᱾ ᱟᱨ ᱱᱚᱣᱟ ᱯᱚᱨᱮ ᱟᱢ ᱞᱟᱹᱜᱤᱫ ᱦᱚᱸ ᱢᱤᱫᱴᱟᱝ ᱥᱟᱨᱯᱨᱟᱭᱤᱡᱽ ᱢᱮᱱᱟᱜᱼᱟ᱾ ᱳ, ᱤᱧ ᱞᱟᱹᱜᱤᱫ? ᱛᱟᱦᱞᱮ ᱥᱟᱨᱯᱨᱟᱭᱤᱡᱽ ᱪᱮᱛᱟᱱ ᱨᱮ ᱥᱟᱨᱯᱨᱟᱭᱤᱡᱽ, ᱦᱮᱸ? ᱦᱳᱭ, ᱤᱧ ᱵᱷᱟᱹᱵᱤ ᱞᱤᱧ ᱟᱢ ᱜᱮ ᱥᱟᱨᱯᱨᱟᱭᱤᱡᱽ᱾ ᱵᱟᱵᱚᱱ ᱵᱤᱞᱚᱢᱟ, ᱠᱟᱹᱴᱤᱡ ᱪᱩᱞᱩᱝ ᱨᱟᱲᱟ ᱞᱮᱜᱮ ᱵᱚᱱ, ᱤᱧ ᱦᱚᱸ ᱟᱹᱜᱩ ᱢᱟ ᱟᱹᱜᱩ ᱠᱟᱹᱧ, ᱧᱮᱞ ᱞᱮᱜᱮ᱾ ᱢᱟᱲᱟᱝ ᱥᱮᱨᱢᱟ ᱦᱟᱛᱟᱭᱟᱞᱤᱧ, ᱦᱟᱛᱟᱭᱟᱞᱤᱧ, ᱱᱤᱭᱟᱹ ᱥᱮᱨᱢᱟ ᱫᱚ ᱟᱹᱜᱩ ᱩᱛᱟᱹᱨ ᱠᱮᱜᱼᱟᱭ᱾ ᱦᱮᱸ, ᱡᱟᱹᱥᱛᱤ ᱩᱫᱽᱜᱟᱹᱨ ᱧᱩᱨ ᱞᱮᱠᱷᱟᱱ ᱵᱤᱴᱤ ᱢᱟ ᱦᱟᱨᱠᱮᱛᱚᱜᱼᱟᱭ᱾ ᱧᱮᱞᱮᱜᱼᱟ ᱯᱮ ᱛᱚ? ᱟᱭᱱᱚᱢ ᱵᱤᱴᱤ ᱞᱟᱹᱜᱤᱫ ᱛᱤᱱᱟᱹᱜ ᱫᱩᱞᱟᱹᱲ᱾ ᱟᱭᱱᱚᱢ ᱵᱤᱴᱤ ᱟᱭᱳ ᱞᱟᱹᱜᱤᱫ ᱫᱚ ᱫᱩᱞᱟᱹᱲ ᱵᱟᱝᱟ᱾ ᱱᱟ, ᱱᱟ, ᱢᱟᱲᱟᱝ ᱫᱷᱟᱣ ᱤᱧ ᱞᱟᱹᱜᱤᱫ ᱫᱚ ᱯᱟᱝᱠᱷᱟ ᱟᱹᱜᱩ ᱞᱮᱢ ᱵᱟᱝ? ᱟᱫᱚ? ᱦᱚᱸ, ᱦᱚᱸ, ᱯᱟᱝᱠᱷᱟ, ᱥᱮᱬᱟ ᱯᱟᱝᱠᱷᱟ ᱴᱟ ᱟᱹᱜᱩ ᱞᱮᱢ᱾ ᱛᱚ ᱱᱚᱜᱼᱚᱭ ᱧᱮᱞ ᱛᱟᱵᱚᱱ ᱯᱮ᱾ ᱵᱟᱯᱨᱮ᱾ ᱪᱮᱫ? ᱚᱰᱚᱠᱤᱧ ᱪᱮᱫ ᱠᱟᱛᱮ? ᱚᱱᱟᱜᱮ ᱠᱟᱱᱟ᱾ ᱪᱟᱵᱟ, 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 ᱪᱟᱵᱟ᱾ ᱴᱮᱱ, ᱴᱮᱱ᱾ ᱣᱟᱣ, ᱫᱮᱠᱷᱤ ᱪᱮᱫ ᱠᱟᱞᱟᱨ? ᱴᱟᱱ ᱴᱟᱲᱟ, ᱫᱮᱠᱷᱤ, ᱫᱮᱠᱷᱤ, ᱫᱮᱠᱷᱤ᱾ ᱵᱟᱦ, ᱟᱹᱰᱤ ᱪᱚᱨᱚᱠ᱾ ᱦᱮᱵᱮᱞᱥ ᱨᱮᱱᱟᱜ ᱟᱹᱜᱩ ᱠᱟᱢ ᱵᱟᱝ? ᱦᱳᱭ᱾ ᱛᱤᱱᱟᱹᱜ ᱧᱩᱨᱮᱱ ᱛᱟᱢᱟ? ᱜᱚᱱᱚᱝ ᱫᱚ ᱟᱫᱚ ᱪᱮᱫᱟᱜ ᱧᱮᱞᱮᱜᱼᱟ? ᱠᱷᱟᱹᱞᱤ EMI ᱛᱮ ᱛᱚ᱾ ᱦᱟᱣᱟ ᱡᱚᱢ ᱠᱟᱛᱮ ᱡᱚᱢ ᱢᱮ ᱱᱟ᱾ ᱦᱳᱭ, EMI ᱛᱮ ᱛᱚ᱾ ᱱᱤᱛᱚᱜ ᱧᱮᱞ ᱠᱮᱜᱼᱟ ᱯᱮ ᱵᱤᱴᱤ ᱞᱟᱹᱜᱤᱫ ᱠᱩᱞᱟᱨ᱾ ᱠᱷᱟᱹᱞᱤ ᱫᱚᱠᱟᱱ ᱛᱮ ᱪᱟᱞᱟᱜ ᱠᱟᱹᱱᱟᱹᱧ, ᱩᱱᱠᱩ ᱞᱟᱹᱭᱟ ᱠᱚ, "ᱮᱥᱤ ᱟᱹᱜᱩᱭ ᱢᱮᱥᱮ, ᱮᱥᱤ ᱟᱹᱜᱩᱭ ᱢᱮᱥᱮ᱾" ᱚᱱᱟᱜᱮ ᱱᱤᱛᱚᱜ ᱜᱮ ᱞᱟᱹᱭᱮᱫ ᱛᱟᱦᱮᱱᱤᱧ ᱡᱮ ᱵᱤᱴᱤ ᱟᱭᱳ ᱞᱟᱹᱜᱤᱫ ᱫᱚ ᱯᱟᱝᱠᱷᱟ ᱟᱹᱜᱩ ᱞᱮᱜᱼᱟᱭ, ᱵᱤᱴᱤ ᱞᱟᱹᱜᱤᱫ ᱠᱩᱞᱟᱨ ᱟᱹᱜᱩ ᱠᱮᱜᱼᱟᱭ᱾ ᱱᱮᱠᱥᱴ ᱟᱨ ᱢᱤᱫᱴᱟᱝ ᱵᱤᱴᱤ ᱠᱤ ᱵᱟᱹᱵᱩ ᱦᱤᱡᱩᱜᱼᱟᱭ, ᱛᱚᱠᱷᱚᱱ ᱫᱚ ᱢᱟᱱᱮ ᱮᱥᱤ ᱟᱹᱜᱩᱭᱟᱭ ᱱᱟ᱾ ᱟᱢ ᱞᱟᱹᱭ ᱢᱮᱥᱮ᱾ ᱟᱢ ᱜᱮᱛᱚ ᱠᱩᱱᱛᱩ ᱠᱩᱱᱛᱩ ᱠᱟᱱᱟᱢ᱾ ᱦᱟᱯᱮ, ᱱᱤᱛᱚᱜ ᱫᱚ ᱵᱤᱴᱤ ᱟᱜᱮ ᱥᱮᱬᱟ ᱦᱚᱪᱚ ᱞᱮᱜᱮ᱾ ᱥᱮᱬᱟᱭ ᱫᱚ᱾ ᱥᱮᱬᱟᱭᱮᱱᱟᱭ᱾ ᱟᱫᱚ ᱛᱟᱯᱚᱨ ᱪᱮᱫ ᱠᱮᱜᱼᱟ? ᱟᱫᱚ ᱛᱤᱱᱟᱹᱝ ᱥᱮᱬᱟ, ᱟᱫᱚ ᱪᱮᱫ ᱵᱟᱯᱞᱟ ᱯᱚᱨᱮ ᱟᱹᱜᱩᱭᱮᱢ ᱥᱮ ᱪᱮᱫ? ᱦᱟᱯᱮ ᱟᱨ ᱠᱟᱹᱴᱤᱡ ᱪᱩᱞᱩᱝ ᱥᱮᱬᱟ ᱦᱚᱪᱚᱭ ᱢᱮ, ᱫᱟᱹᱲ ᱦᱚᱪᱚᱭ ᱢᱮ ᱠᱟᱹᱴᱤᱡ ᱪᱩᱞᱩᱝ᱾ ᱦᱚᱸ ᱢᱮᱱᱟᱜᱼᱟ᱾ ᱚ, ᱦᱩᱭᱤᱞ ᱨᱮ ᱞᱟᱜᱟᱭ ᱢᱮ᱾ ᱚᱱᱟ ᱛᱟᱦᱞᱮ ᱪᱮᱫ ᱠᱷᱟᱹᱛᱤᱨ ᱮᱢ ᱟᱠᱟᱫ ᱠᱚ? ᱣᱟᱣ, ᱛᱤᱱᱟᱹᱜ ᱪᱚᱨᱚᱠ ᱧᱮᱞᱚᱜ ᱠᱟᱱᱟ, ᱧᱮᱞ ᱛᱟᱵᱚᱱ ᱯᱮ᱾ ᱦᱩᱭᱤᱞ᱾ ᱞᱟᱜᱟᱭ ᱢᱮ, ᱞᱟᱜᱟᱭ ᱢᱮ᱾ ᱚᱠᱟᱨᱮ ᱦᱩᱭᱤᱞ? ᱳ, ᱱᱚᱜᱼᱚᱭ᱾ ᱟᱹᱰᱤ ᱪᱚᱨᱚᱠ ᱦᱩᱭᱤᱞ ᱢᱮᱱᱟᱜᱼᱟ᱾ ᱱᱚᱣᱟ ᱠᱤ ᱫᱟᱜ ᱫᱩᱞ ᱦᱩᱭᱩᱜᱼᱟ ᱥᱮ ᱮᱢᱱᱤ ᱯᱟᱝᱠᱷᱟ ᱜᱮ? ᱚᱠᱟᱨᱮ ᱵᱚᱞᱚ ᱟᱠᱟᱱᱟ ᱧᱮᱞ ᱛᱟᱵᱚᱱ ᱯᱮ᱾ ᱱᱚᱰᱮ ᱜᱮ ᱥᱟᱢᱵᱟ ᱠᱟᱛᱮ ᱜᱤᱰᱤ ᱦᱚᱴᱚ ᱢᱮ, ᱪᱟᱯᱟᱫ ᱜᱤᱰᱤ ᱦᱚᱴᱚ ᱢᱮ᱾ ᱤᱧ ᱞᱟᱹᱭ, ᱱᱚᱣᱟ ᱨᱮ ᱠᱤ ᱫᱟᱜ ᱫᱩᱞ ᱦᱩᱭᱩᱜᱼᱟ ᱥᱮ ᱱᱚᱨᱢᱟᱞ ᱜᱮ? ᱫᱟᱜ ᱫᱩᱞ ᱦᱩᱭᱩᱜᱼᱟ᱾ ᱫᱟᱜ ᱞᱮᱠᱷᱟᱱ ᱵᱟᱝ, ᱠᱩᱞᱟᱨ ᱨᱮᱫᱚ ᱫᱟᱜ ᱡᱩᱫᱤ ᱵᱟᱝ ᱫᱩᱞᱟ, ᱦᱮᱸ, ᱛᱟᱦᱚᱞᱮ ᱫᱚ ᱤᱭᱟᱹ ᱵᱟᱝ ᱦᱩᱭᱩᱜᱼᱟ, ᱴᱷᱟᱱᱰᱟ ᱤᱱᱟᱹᱝ ᱵᱟᱝ ᱦᱩᱭᱩᱜᱼᱟ᱾ ᱱᱚᱨᱢᱟᱞ᱾ ᱱᱚᱨᱢᱟᱞ ᱦᱟᱣᱟ ᱞᱮᱠᱟ ᱵᱩᱡᱷᱟᱹᱜᱼᱟ ᱵᱟᱝ? ᱦᱳᱭ, ᱦᱳᱭ᱾ ᱟᱨ ᱱᱚᱨᱢᱟᱞ ᱦᱟᱣᱟ ᱞᱟᱹᱜᱤᱫ ᱢᱟ ᱟᱞᱟᱝ ᱢᱟ ᱯᱷᱮᱱ ᱦᱚᱸ ᱛᱚ ᱢᱮᱱᱟᱜᱼᱟ᱾ ᱤᱱᱵᱷᱟᱨᱴᱟᱨ ᱟᱹᱜᱩ ᱦᱩᱭ ᱠᱟᱜ ᱞᱤᱧ, ᱱᱤᱛᱚᱜ ᱠᱩᱞᱟᱨ᱾ ᱤᱱᱵᱷᱟᱨᱴᱟᱨ ᱟᱹᱜᱩ ᱯᱚᱨᱮ ᱠᱷᱚᱱ ᱜᱮ ᱠᱟᱨᱮᱱᱴ ᱫᱚ ᱢᱤᱫ ᱡᱚᱠᱷᱟ ᱵᱟᱝ ᱪᱟᱞᱟᱣ ᱟᱠᱟᱱᱟ᱾ ᱱᱚᱣᱟ ᱟᱹᱰᱤ ᱱᱟᱯᱟᱭ ᱢᱤᱫᱴᱟᱝ ᱠᱟᱛᱷᱟ᱾ ᱱᱤᱭᱟᱹ ᱵᱟᱨ ᱟᱥᱟᱭᱮᱫ ᱞᱤᱧ ᱠᱩᱞᱟᱨ ᱟᱹᱜᱩ ᱯᱚᱨᱮ ᱩᱫᱽᱜᱟᱹᱨ ᱵᱟᱝ ᱧᱩᱨᱩᱜᱼᱟ᱾ ᱩᱫᱽᱜᱟᱹᱨ ᱜᱮ ᱵᱟᱝ ᱧᱩᱨᱩᱜᱼᱟ᱾ ᱦᱳᱭ, ᱚᱱᱠᱟ ᱜᱮ ᱦᱩᱭ ᱟᱠᱟᱱ ᱛᱟᱹᱞᱤᱧᱟ᱾ ᱚᱱᱠᱟ ᱦᱩᱭ ᱟᱠᱟᱱ ᱛᱟᱹᱞᱤᱧᱟ᱾ ᱦᱳᱭ᱾ ᱛᱚ ᱪᱚᱞᱚ, ᱢᱟᱲᱟᱝ ᱫᱷᱟᱣ ᱮᱛᱚ ᱩᱫᱽᱜᱟᱹᱨ ᱧᱩᱨ ᱞᱮᱱᱟ, ᱛᱚ ᱱᱤᱭᱟᱹ ᱵᱟᱨ ᱨᱤᱠᱥ ᱟᱨ ᱵᱟᱭ ᱦᱟᱛᱟᱣ ᱠᱷᱟᱡ᱾ ᱛᱚᱵᱮ ᱟᱹᱜᱩ ᱩᱛᱟᱹᱨᱟᱭ, ᱱᱚᱣᱟ ᱤᱧ ᱥᱚᱠ ᱨᱮ ᱛᱟᱦᱮᱸ ᱞᱮᱱᱟᱹᱧ᱾ ᱦᱮᱸ᱾ ᱪᱚᱞᱚ, ᱞᱟᱜᱟᱭ ᱢᱮ᱾ ᱦᱮᱸ᱾ ᱦᱩᱭᱱᱟ, ᱦᱩᱭᱤᱞ ᱞᱟᱜᱟ᱾ ᱪᱮᱠᱟ ᱩᱥᱩᱞ ᱮᱱᱟ ᱫᱮᱠᱷᱤ? ᱦᱮᱸ? ᱩᱥᱩᱞ ᱮᱱᱟ ᱠᱳᱛᱷᱟᱭ? ᱚᱱᱟ ᱩᱥᱩᱞ ᱢᱟᱱᱮ ᱱᱚᱣᱟ ᱫᱚ ᱦᱩᱭᱤᱞ ᱫᱚ ᱩᱥᱩᱞ ᱞᱟᱹᱜᱤᱫ ᱫᱚ ᱵᱟᱝᱟ᱾ ᱳᱦᱳ᱾ ᱱᱚᱣᱟ ᱫᱚ ᱚᱱᱮ ᱢᱩᱵᱷᱮᱵᱚᱞ᱾ ᱟᱪᱪᱷᱟ, ᱱᱚᱣᱟ ᱨᱩᱢ ᱨᱮ ᱡᱮᱛᱮ ᱵᱤᱴᱤ ᱜᱤᱛᱤᱡ ᱟᱢ ᱱᱚᱰᱮ ᱟᱹᱜᱩ ᱫᱟᱲᱮᱭᱟᱜᱼᱟᱢ, ᱦᱟᱱᱟ ᱨᱩᱢ ᱨᱮ ᱡᱮᱛᱮ ᱜᱤᱛᱤᱡ ᱟᱹᱵᱤᱱ ᱦᱟᱸᱰᱮ ᱟᱹᱜᱩ ᱫᱟᱲᱮᱭᱟᱜᱼᱟ᱾ ᱠᱚᱱᱵᱷᱤᱱᱤᱭᱮᱱᱴ᱾ ᱮᱥᱤ ᱨᱮᱫᱚ ᱪᱮᱫ ᱢᱤᱫᱴᱤᱡ ᱡᱟᱭᱜᱟ ᱨᱮᱜᱮ ᱛᱟᱦᱮᱸ ᱦᱩᱭᱩᱜ ᱛᱟᱵᱤᱱᱟ᱾ ᱦᱳᱭ᱾ ᱮᱥᱤ ᱫᱚ ᱵᱮᱥ ᱵᱟᱝ, ᱱᱚᱣᱟ ᱜᱮ ᱵᱮᱥ᱾ ᱮᱠᱪᱩᱭᱮᱞᱤ ᱮᱥᱤ ᱦᱚᱭ ᱦᱚᱸ ᱟᱹᱞᱤᱧᱟᱜ ᱥᱩᱴ ᱵᱟᱝ ᱥᱩᱴᱚᱜ ᱜᱮᱭᱟ᱾ ᱟᱨ ᱮᱥᱤ ᱨᱮ ᱚᱠᱚᱭ ᱯᱟᱹᱨᱠᱟᱹᱜᱼᱟ ᱢᱟᱱᱮ ᱟᱨ ᱚᱠᱟᱨᱮ ᱵᱟᱝ ᱛᱟᱦᱮᱸ ᱫᱟᱲᱮᱭᱟᱜᱼᱟ, ᱵᱟᱝ? ᱩᱱᱤ ᱵᱟᱵᱟᱨᱮ ᱟᱞᱚᱢ ᱞᱟᱹᱭᱟ, ᱟᱞᱮ ᱥᱴᱟᱯ᱾ ᱚᱠᱟᱨᱮ ᱵᱟᱭ ᱛᱟᱦᱮᱸ ᱫᱟᱲᱮᱭᱟᱜ ᱠᱟᱱᱟ? ᱟᱨ ᱠᱟᱹᱴᱤᱡ ᱫᱮᱠᱷᱟᱭᱤᱧ ᱢᱮ, ᱤᱧ ᱢᱟ ᱪᱮᱫ ᱦᱚᱸ ᱵᱟᱝ ᱵᱟᱰᱟᱭ᱾ ᱚ, ᱪᱟᱹᱞᱩ ᱠᱟᱛᱮ ᱞᱟᱦᱟ ᱨᱮᱜᱮ ᱫᱮᱠᱷᱟᱭ ᱢᱮ᱾ ᱚᱴᱟᱜ ᱤᱫᱤ ᱞᱮᱜᱟᱭ ᱱᱟᱦᱟᱜ᱾ ᱟᱭᱳ, ᱟᱭᱳ, ᱵᱚᱸᱜᱟ ᱦᱩᱭᱩᱜᱼᱟ ᱠᱟᱹᱴᱤᱡ, ᱵᱟᱰᱟᱭᱟᱢ? ᱚ ᱠᱩᱲᱤ᱾ ᱦᱚᱭ ᱜᱮ ᱵᱟᱝ ᱞᱟᱜᱟᱜ ᱠᱟᱱᱟ᱾ ᱦᱟᱯᱮ᱾ ᱦᱟᱱᱟ ᱯᱷᱮᱱ ᱚᱯᱷ ᱠᱮᱜᱼᱟᱭ ᱱᱤᱛᱚᱜ᱾ ᱩᱠᱩᱨᱤᱡ? ᱱᱤᱛᱚᱜ ᱵᱟᱹᱭ ᱵᱟᱹᱭ ᱛᱮ ᱦᱤᱡᱩᱜ ᱠᱟᱱᱟ᱾ ᱦᱳᱭ, ᱱᱤᱛᱚᱜ ᱵᱟᱹᱭ ᱵᱟᱹᱭ ᱛᱮ ᱦᱤᱡᱩᱜ ᱠᱟᱱᱟ᱾ ᱚᱱᱟ ᱛᱩᱞ ᱦᱩᱭᱩᱜᱼᱟ ᱚᱱᱟ᱾ ᱦᱳᱭ, ᱦᱳᱭ, ᱱᱤᱛᱚᱜ ᱦᱤᱡᱩᱜ ᱠᱟᱱᱟ᱾ ᱦᱮᱸ, ᱯᱟᱜᱽᱞᱟ ᱵᱟᱭ ᱵᱟᱲᱟᱭᱟ᱾ ᱟᱪᱪᱷᱟ, ᱛᱟᱨᱯᱚᱨᱮ? ᱱᱚᱣᱟ ᱫᱚ ᱚᱱ ᱚᱯᱷ, ᱱᱚᱣᱟ ᱨᱮ ᱯᱟᱢᱯ ᱪᱟᱹᱞᱩᱜᱼᱟ᱾ ᱟᱪᱪᱷᱟ᱾ ᱢᱟᱱᱮ ᱫᱟᱜ ᱚᱱᱟ ᱤᱫᱤᱭᱟ᱾ ᱱᱚᱣᱟ ᱫᱚ ᱥᱯᱤᱰ᱾ ᱟᱪᱪᱷᱟ᱾ ᱦᱮᱸ᱾ ᱟᱨ ᱱᱚᱣᱟ ᱫᱚ ᱥᱩᱭᱤᱝ᱾ ᱥᱩᱭᱤᱝ ᱢᱟᱱᱮ? ᱢᱟᱱᱮ ᱱᱚᱣᱟ ᱫᱷᱟᱨᱮ ᱦᱚᱸ, ᱱᱚᱣᱟ ᱫᱷᱟᱨᱮ ᱦᱚᱸ᱾ ᱟᱪᱪᱷᱟ, ᱡᱷᱚᱛᱚ ᱦᱚᱲ ᱞᱟᱹᱜᱤᱫ᱾ ᱚ, ᱚᱱᱟ ᱥᱤᱥᱴᱮᱢ ᱢᱮᱱᱟᱜᱼᱟ? ᱦᱮᱸ᱾ ᱟᱪᱪᱷᱟ᱾ ᱟᱫᱚ ᱥᱮᱬᱟ ᱵᱟᱞᱟ ᱜᱮ ᱟᱹᱜᱩ ᱟᱠᱟᱫ ᱞᱮ᱾ ᱱᱚᱣᱟ ᱛᱤᱱᱟᱹᱜ ᱞᱤᱴᱟᱨ ᱨᱮᱱᱟᱜ ᱟᱹᱜᱩ ᱠᱮᱫ? ᱱᱚᱣᱟ ᱫᱚ 70 ᱞᱤᱴᱟᱨ᱾ ᱢᱟᱱᱮ 70 ᱞᱤᱴᱟᱨ ᱫᱟᱜ ᱯᱮᱨᱮᱡᱚᱜᱼᱟ? ᱫᱟᱜ ᱫᱚ ᱚᱠᱟᱨᱮ ᱥᱟᱢᱵᱟᱭ? ᱱᱚᱰᱮ᱾ ᱱᱚᱜᱼᱚ ᱱᱚᱰᱮ᱾ ᱚᱸᱰᱮ ᱫᱚ ᱪᱤᱠᱟᱹᱛᱮ ᱦᱩᱭᱩᱜᱼᱟ? ᱵᱚᱴᱚᱞ ᱨᱮ᱾ ᱵᱟᱲᱟᱭᱟᱢ ᱛᱚ? ᱦᱮᱸ᱾ ᱚ ᱦᱚᱸ᱾ ᱚ, ᱢᱟᱱᱮ ᱚᱱᱟ ᱞᱟᱛᱟᱨ ᱵᱟᱞᱟᱴᱟ ᱫᱟᱜ ᱨᱮᱱᱟᱜ ᱡᱷᱚᱛᱚ ᱱᱟ? ᱦᱮᱸ, ᱫᱟᱜ ᱯᱩᱨᱟᱹ ᱯᱮᱨᱮᱡᱚᱜᱼᱟ᱾ ᱟᱨ ᱱᱚᱣᱟ ᱫᱚ ᱵᱮᱥ ᱜᱮᱭᱟ, ᱵᱟᱲᱟᱭᱟᱢ? ᱦᱮᱸ, ᱪᱮᱫ ᱠᱟᱱᱟ ᱚᱱᱟ ᱫᱚ? ᱞᱚᱜᱚᱱ ᱵᱟᱝ ᱠᱷᱟᱨᱟᱯᱚᱜ ᱜᱮᱭᱟ᱾ ᱢᱟᱲᱟᱝ ᱫᱚ ᱚᱱᱟ ᱵᱩᱥᱩᱵ ᱠᱚ ᱮᱢᱚᱜ ᱜᱮᱭᱟ ᱠᱚ, ᱩᱭᱦᱟᱹᱨ ᱟᱠᱟᱫ ᱟᱢ ᱥᱮ? ᱵᱩᱥᱩᱵ᱾ ᱦᱮᱸ᱾ ᱟᱢ ᱵᱟᱝ ᱧᱮᱞ ᱟᱠᱟᱫ ᱵᱚᱫᱷᱮ? ᱦᱚᱸ, ᱚᱱᱟ ᱫᱚ ᱵᱩᱥᱩᱵ, ᱵᱟᱠᱷᱟᱱ ᱚᱱᱟ, ᱚᱱᱟ ᱢᱟᱫᱩᱨ ᱠᱚ ᱵᱮᱱᱟᱣ ᱜᱮᱭᱟ ᱠᱚ, ᱚᱱᱟ ᱛᱟᱭ ᱡᱤᱱᱤᱥ, ᱵᱟᱝ? ᱵᱟᱥ, ᱵᱟᱥ, ᱵᱟᱥ᱾ ᱪᱟᱴᱟᱭ ᱡᱮ ᱵᱮᱱᱟᱜ ᱜᱮᱭᱟ ᱚᱱᱟ ᱠᱚ᱾ ᱡᱟᱹᱥᱛᱤ ᱵᱟᱝ ᱛᱟᱦᱮᱱ ᱜᱮᱭᱟ, ᱢᱤᱫ ᱥᱮᱨᱢᱟ ᱵᱟᱨ ᱥᱮᱨᱢᱟ ᱯᱚᱨᱮ ᱠᱷᱟᱨᱟᱯᱚᱜ ᱜᱮᱭᱟ᱾ ᱱᱚᱣᱟ ᱮᱴᱞᱤᱥᱴ ᱞᱟᱹᱭᱮᱜᱼᱟ ᱠᱚ ᱛᱚ, 5 ᱥᱮᱨᱢᱟ ᱜᱟᱱ ᱵᱟᱝ ᱠᱷᱟᱨᱟᱯ, ᱢᱟᱱᱮ ᱠᱷᱟᱨᱟᱯ ᱦᱩᱭᱩᱜ ᱛᱟᱢᱟ, ᱵᱟᱝ ᱵᱚᱫᱚᱞ ᱦᱩᱭᱩᱜ ᱛᱟᱢᱟ᱾ 5 ᱥᱮᱨᱢᱟ ᱪᱟᱹᱞᱩ ᱞᱮᱠᱷᱟᱱ ᱜᱮ ᱤᱧ ᱟᱹᱰᱤ ᱜᱟᱱ ᱱᱟ᱾ ᱛᱟᱨᱯᱚᱨᱮ ᱮᱥᱤ ᱟᱹᱜᱩᱭ ᱫᱚᱞᱟᱝ᱾ ᱮ ᱵᱤᱴᱤ, ᱟᱢᱟᱜ ᱫᱚ ᱮᱥᱤ ᱞᱟᱜᱟᱜ ᱜᱮᱭᱟ ᱥᱮ ᱵᱟᱝᱟ?